ᱵᱩᱡᱷᱟᱹᱣ ᱠᱮᱜᱼᱟᱢ ᱞᱟᱵᱚᱲ ᱦᱟᱲᱟᱢ? ᱦᱮᱸ, ᱦᱮᱸ, ᱦᱮᱸ᱾ ᱯᱟᱭᱠᱷᱟᱱᱟ ᱵᱷᱤᱛᱨᱤ ᱨᱮ ᱡᱟᱦᱟᱸ ᱞᱮᱠᱟ ᱫᱚᱲᱚᱢ ᱜᱤᱧ ᱫᱚᱲᱚᱢ ᱞᱮᱱᱟ, ᱵᱟᱢ ᱯᱟᱹᱛᱭᱟᱹᱣᱟ, ᱫᱩᱣᱟᱹᱨ ᱥᱤᱴᱟᱜ ᱞᱮᱠᱟᱧ ᱵᱩᱡᱷᱟᱹᱣ ᱠᱮᱜᱼᱟ᱾ ᱵᱚᱞᱟ᱾ ᱦᱮᱸ? ᱦᱮᱸ, ᱢᱟ ᱱᱚᱣᱟ ᱯᱮᱱᱴ ᱠᱚ ᱛᱟᱢ ᱤᱫᱤ ᱢᱮ, ᱟᱨ ᱟᱢᱟᱜ ᱚᱱᱟ ᱪᱟᱞᱟ ᱚᱠᱟ ᱜᱟᱰᱟ ᱫᱷᱟᱨᱮ ᱥᱮᱫ ᱨᱮ ᱪᱚᱠᱞᱟ ᱯᱷᱟᱨᱪᱟ ᱛᱮ ᱯᱟᱞᱟᱴ ᱛᱮ ᱩᱴᱷᱟᱹᱣ ᱢᱮ ᱫᱚ᱾ ᱫᱷᱟᱱ ᱫᱷᱟᱱ ᱜᱮᱢ ᱥᱚ ᱠᱟᱱᱟ᱾ ᱟᱨ ᱦᱤᱨᱤ ᱫᱚ ᱟᱨ ᱢᱤᱫ ᱫᱤᱱᱤᱧ ᱥᱮᱱᱚᱜᱼᱟ, ᱦᱳᱭ᱾ ᱡᱚᱠᱷᱚᱱ ᱥᱟᱱᱟᱧ ᱫᱚ᱾ ᱥᱟᱱᱟ ᱢᱟᱱᱟ᱾ ᱦᱮᱸᱫᱟᱭᱟ ᱥᱮᱭᱟ ᱦᱩᱲᱩ ᱥᱟᱱᱟᱧᱟ᱾ ᱤᱧ ᱦᱚᱸ ᱛᱮᱦᱮᱧ ᱫᱚ ᱟᱫᱚ ᱵᱟᱭ ᱥᱟᱱᱟᱧ ᱠᱟᱱᱟ᱾ ᱢᱟᱱᱮ ᱥᱤᱭᱳᱜ ᱵᱩᱞ ᱵᱩᱞ ᱜᱤᱧ ᱵᱩᱡᱷᱟᱹᱣᱮᱜᱼᱟ, ᱚᱸᱰᱮ ᱞᱟᱸᱜᱟ ᱞᱟᱸᱜᱟᱧ ᱵᱩᱡᱷᱟᱹᱣᱮᱜᱼᱟ᱾ ᱮ ᱞᱟᱵᱚᱲ ᱦᱟᱲᱟᱢ, ᱚᱱᱟ ᱱᱟᱦᱮᱞ ᱠᱚᱛᱮ ᱞᱟᱝ ᱠᱚᱭᱚᱜ ᱧᱚᱜᱟᱜ ᱢᱮ ᱡᱮ, ᱮᱸᱜᱟᱛ ᱥᱮᱛᱟ ᱠᱚᱠᱚ ᱡᱟᱞᱟᱜ ᱛᱤᱧᱟ ᱵᱟᱠᱷᱟᱱ᱾ ᱭᱟ, ᱪᱟᱞᱟᱣ ᱦᱚᱫᱚᱜ ᱢᱮ ᱞᱚᱜᱚᱱ, ᱚᱱᱟ ᱚᱠᱟ ᱜᱟᱹᱰᱭᱟᱹ ᱨᱮ ᱪᱚᱠᱞᱟ ᱯᱷᱟᱨᱪᱟᱭ ᱢᱮ᱾ ᱴᱷᱤᱠ ᱜᱮᱭᱟ, ᱴᱷᱤᱠ ᱜᱮᱭᱟ, ᱪᱟᱞᱟᱜ ᱠᱟᱹᱱᱟᱹᱧ, ᱟᱨ ᱢᱤᱫ ᱫᱤᱱ ᱤᱧ ᱥᱤᱭᱟᱯᱮᱭᱟ᱾ ᱞᱮᱲᱮᱢ ᱞᱮᱲᱮᱢ ᱜᱮᱢ ᱵᱩᱡᱷᱟᱹᱣᱟ᱾ ᱮᱛᱮ ᱜᱚᱲᱚᱢ ᱵᱟᱹᱦᱩ᱾ ᱪᱮᱫ ᱜᱚᱲᱚᱢ ᱵᱟ? ᱟᱫᱚ ᱜᱚᱞᱟ ᱫᱚ ᱡᱚᱛᱚᱢ ᱮᱢ ᱪᱟᱵᱟ ᱦᱟᱫᱮᱭᱟ ᱥᱮ ᱤᱧ ᱵᱟᱠᱷᱨᱟ ᱦᱚᱸᱢ ᱥᱟᱨᱮᱡ ᱟᱠᱟᱫᱟ? ᱢᱮᱱᱟᱜ ᱜᱮᱭᱟ ᱜᱚᱲᱚᱢ ᱵᱟ᱾ ᱦᱚᱸ᱾ ᱟᱨ ᱮᱢᱟᱜᱟᱜ ᱠᱷᱟᱱ ᱫᱚ ᱪᱚᱞᱚ ᱵᱷᱤᱛᱤᱨ ᱥᱮᱱ ᱜᱮ᱾ ᱦᱚᱸ, ᱦᱚᱸ, ᱦᱚᱸ᱾ ᱟᱨ ᱟᱢ ᱦᱚᱸᱢ ᱤᱡ ᱯᱚᱴᱚᱢᱚᱜᱼᱟ᱾ ᱢᱚᱴᱷᱮ ᱵᱟᱝᱟ᱾ ᱮ ᱜᱚᱲᱚᱢ ᱵᱟᱹᱦᱩ, ᱪᱮᱫ? ᱤᱧ ᱫᱚ ᱦᱟᱲᱟᱢ ᱦᱚᱲ ᱦᱮᱲᱮᱢ ᱦᱟᱺᱰᱤ᱾ ᱫᱤᱱ